ᱵᱷᱟᱹᱭ, ᱪᱮᱫ ᱯᱮ ᱞᱟᱹᱭᱟ, ᱵᱚᱦᱚᱜ ᱛᱟᱹᱠᱤᱡᱚᱜ ᱠᱟᱱ ᱛᱤᱧᱟ ᱱᱚᱜᱼᱚᱭ᱾ ᱟᱨ ᱱᱚᱰᱮ ᱢᱤᱫᱴᱟᱝ ᱤᱧ ᱞᱮᱠᱟᱱᱤᱡ ᱢᱤᱫᱴᱟᱝ ᱡᱚᱴᱟᱣ ᱥᱟᱞᱟᱜ, ᱵᱚᱭᱦᱟ ᱥᱟᱞᱟᱜ ᱧᱟᱯᱟᱢ ᱦᱩᱭ ᱠᱟᱱᱟ᱾ ᱟᱨ ᱩᱱᱤᱧ ᱫᱮᱠᱷᱟᱣ ᱟᱯᱮ ᱠᱟᱱᱟ ᱦᱟᱸᱜ᱾ ᱟᱨ ᱧᱮᱞ ᱠᱟᱛᱮ ᱟᱹᱰᱤ ᱨᱟᱹᱥᱠᱟᱹ ᱯᱮ ᱵᱩᱡᱷᱟᱹᱣᱟ ᱯᱟᱞᱮ, ᱤᱧᱟᱹᱜ ᱟᱸᱥ᱾ ᱥᱳ ᱦᱮᱞᱳ, ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱤᱧ ᱜᱮ ᱮᱥ ᱠᱮ ᱥᱚᱨᱮᱱ᱾ ᱟᱯᱮ ᱥᱟᱱᱟᱢ ᱠᱚ ᱥᱟᱹᱜᱩᱱ ᱫᱟᱨᱟᱢᱮᱫ ᱯᱮ ᱛᱟᱵᱚᱱᱟ ᱢᱟ ᱱᱚᱣᱟ ᱟᱵᱚᱣᱟᱜ ᱰᱤᱡᱤᱴᱟᱞ ᱜᱷᱟᱨᱚᱸᱡᱽ ᱨᱮ᱾ ᱥᱳ ᱛᱮᱦᱮᱧ ᱫᱚ ᱵᱷᱟᱹᱭ ᱥᱮᱛᱟᱜ ᱥᱮᱛᱟᱜ ᱜᱮ ᱢᱟ ᱵᱞᱚᱜ ᱤᱧ ᱮᱦᱚᱵᱮᱜᱼᱟ, ᱟᱨ ᱵᱟᱹᱫᱽ ᱥᱮᱱ ᱠᱷᱚᱱ ᱵᱞᱚᱜ ᱤᱧ ᱮᱦᱚᱵᱮᱫ ᱛᱟᱵᱚᱱᱟ ᱦᱟᱸᱜ᱾ ᱟᱨ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱯᱩᱨᱟᱹ ᱢᱤᱫᱴᱟᱝ ᱵᱟᱨᱟᱭ ᱫᱟᱜᱮᱜᱼᱟ, ᱨᱮᱱᱠᱳᱴ ᱦᱚᱨᱚᱜ ᱠᱟᱛᱮ ᱵᱟᱹᱫᱽ ᱥᱮᱱ ᱤᱧ ᱦᱮᱡ ᱟᱠᱟᱱᱟ᱾ ᱟᱨ ᱪᱟᱛᱚᱢ ᱦᱚᱸᱧ ᱟᱹᱜᱩ ᱛᱟᱨᱟ ᱟᱠᱟᱜᱼᱟ, ᱪᱮᱫᱟᱜ ᱥᱮ ᱵᱷᱟᱹᱭ ᱱᱚᱣᱟ ᱨᱮᱱᱠᱳᱴ ᱦᱚᱸ ᱵᱷᱩᱜᱟᱹᱜ ᱵᱷᱩᱜᱟᱹᱜ ᱜᱮᱭᱟ ᱟᱨ ᱱᱚᱣᱟ ᱪᱟᱛᱚᱢ ᱦᱚᱸ ᱵᱷᱩᱜᱟᱹᱜ ᱵᱷᱩᱜᱟᱹᱜ ᱜᱮᱭᱟ᱾ ᱚᱱᱟᱛᱮ ᱵᱟᱱᱟᱨ ᱟᱹᱜᱩ ᱠᱟᱛᱮᱧ ᱦᱮᱡ ᱟᱠᱟᱱᱟ᱾ ᱥᱳ ᱱᱚᱜᱼᱚ ᱱᱚᱝᱠᱟ ᱵᱟᱹᱫᱽ ᱵᱟᱹᱭᱦᱟᱹᱲ ᱠᱚᱢᱟ ᱵᱷᱟᱹᱭ ᱯᱩᱨᱟᱹ ᱫᱟᱜ ᱠᱚ ᱢᱚᱴᱟᱢᱩᱴᱤ ᱦᱮᱡ ᱟᱠᱟᱱ ᱞᱮᱠᱟᱜᱮ᱾ ᱟᱨ ᱢᱟᱱᱮ ᱱᱚᱝᱠᱟ ᱫᱷᱟᱹᱨᱛᱤ ᱞᱚᱞᱚᱜ ᱠᱟᱱ ᱛᱟᱵᱚᱱᱟ ᱟᱵᱚᱣᱟᱜ, ᱢᱟᱱᱮ ᱪᱮᱫ ᱠᱚ ᱞᱟᱹᱭᱟ, ᱫᱚᱢᱮ ᱡᱩᱫᱤ ᱫᱟᱜ ᱠᱮᱜᱼᱟᱭ ᱛᱚᱸᱵᱟᱭᱮᱱᱟ, ᱟᱨ ᱢᱤᱫ ᱫᱤᱱ ᱥᱮ ᱵᱟᱨᱥᱤᱧᱮ ᱥᱤᱛᱩᱝ ᱠᱮᱫ ᱠᱷᱟᱱ ᱜᱮ ᱢᱟᱱᱮ ᱵᱟᱹᱫᱽ ᱟᱸᱡᱮᱫ᱾ ᱛᱚ ᱱᱚᱜᱼᱚ ᱱᱚᱝᱠᱟ ᱪᱮᱫ ᱠᱟᱨᱚᱱ ᱛᱮ ᱡᱮ ᱢᱟᱱᱮ ᱟᱵᱚᱣᱟᱜ ᱫᱷᱟᱹᱨᱛᱤ ᱠᱚ ᱞᱚᱞᱚᱜ ᱠᱟᱱᱟ ᱵᱟᱹᱧ ᱵᱟᱲᱟᱭᱟ, ᱥᱮ ᱜᱞᱳᱵᱟᱞ ᱣᱟᱨᱢᱤᱝ ᱡᱟᱦᱟᱸ ᱠᱚ ᱞᱟᱹᱭᱟ, ᱟᱵᱚᱣᱟᱜ ᱠᱞᱟᱭᱢᱮᱴ ᱪᱮᱧᱡᱽ ᱠᱚ ᱡᱟᱦᱟᱸᱭ ᱠᱚ ᱤᱝᱞᱤᱥ ᱠᱚᱛᱮ ᱯᱮ ᱟᱸᱡᱚᱢ ᱟᱠᱟᱫ ᱛᱟᱵᱚᱱ᱾ ᱛᱚ ᱱᱚᱜᱼᱚ ᱱᱚᱝᱠᱟ ᱵᱷᱟᱹᱭ, ᱟᱨ ᱱᱩᱱᱟᱹᱜ ᱠᱳᱢᱯᱟᱱᱤ ᱠᱚ ᱵᱟᱹᱭᱥᱟᱹᱜ ᱠᱟᱱᱟ ᱥᱮ, ᱢᱮᱱᱫᱚ ᱚᱱᱟ ᱨᱮᱭᱟᱜ ᱯᱨᱚᱫᱩᱥᱚᱱ ᱛᱮᱦᱚᱸ ᱠᱞᱟᱭᱢᱮᱴ ᱪᱮᱧᱡᱽ ᱦᱩᱭᱩᱜ ᱠᱟᱱᱟ, ᱯᱨᱚᱫᱩᱥᱚᱱ ᱠᱚ ᱦᱩᱭᱩᱜ ᱠᱟᱱᱟ, ᱚᱱᱟ ᱛᱮᱦᱚᱸ ᱯᱟᱞᱮᱫ ᱟᱵᱚᱣᱟᱜ ᱫᱷᱟᱹᱨᱛᱤ ᱨᱮ ᱤᱯᱷᱮᱠᱴ ᱯᱟᱲᱟᱜ ᱠᱟᱱᱟ᱾ ᱛᱚ ᱵᱷᱟᱹᱭ ᱟᱹᱰᱤᱜᱟᱱ ᱠᱟᱨᱚᱱ ᱦᱩᱭ ᱫᱟᱲᱮᱭᱟᱜᱼᱟ, ᱚᱱᱟᱛᱮ ᱚ ᱴᱟᱭᱤᱢ ᱨᱮ ᱫᱟᱜᱮᱜᱼᱟᱭ, ᱚ ᱴᱟᱭᱤᱢ ᱨᱮ ᱢᱟᱱᱮ ᱥᱤᱡᱮᱱ ᱦᱤᱥᱟᱹᱵ ᱛᱮ, ᱡᱮᱢᱚᱱ ᱥᱤᱛᱩᱝ ᱫᱤᱱ ᱫᱚ ᱫᱚᱢᱮ ᱥᱤᱛᱩᱝ ᱥᱮ ᱚᱱᱠᱟ ᱵᱟᱝᱟ, ᱫᱟᱜ ᱥᱚᱢᱚᱭ ᱦᱚᱸ ᱱᱤᱭᱟᱹ ᱫᱷᱟᱣ, ᱱᱤᱭᱟᱹ ᱥᱮᱨᱢᱟ ᱫᱚ ᱵᱷᱟᱹᱭ ᱟᱹᱰᱤ ᱰᱮᱨᱤ ᱛᱮᱜᱮ ᱫᱟᱜ ᱟᱠᱟᱫ, ᱟᱹᱰᱤ ᱛᱟᱭᱚᱢ ᱛᱮ ᱫᱟᱜ ᱟᱠᱟᱫ᱾ ᱚᱱᱟᱛᱮ ᱪᱟᱹᱥᱤᱵᱟᱹᱥᱤ ᱠᱚ, ᱟᱵᱚ ᱢᱟ ᱪᱟᱹᱥᱤ ᱵᱷᱚᱨᱥᱟ ᱜᱮ ᱡᱚᱢ ᱧᱩ ᱠᱚ ᱛᱟᱵᱚᱱ, ᱟᱵᱚ ᱢᱟ ᱠᱤᱨᱤᱧ ᱵᱷᱚᱨᱥᱟ ᱢᱟ ᱵᱟᱝᱟ᱾ ᱛᱚ ᱱᱚᱜᱼᱚ ᱱᱚᱝᱠᱟ ᱵᱷᱟᱹᱭ ᱱᱤᱭᱟᱹ ᱫᱷᱟᱣ ᱫᱚ ᱦᱮᱸ ᱪᱚᱝ ᱦᱩᱲᱩ ᱠᱚᱫᱚ ᱪᱮᱫ ᱞᱮᱠᱟ ᱦᱩᱭᱩᱜᱼᱟ ᱥᱮ ᱵᱟᱝ ᱦᱩᱭᱩᱜᱼᱟ, ᱚᱱᱟ ᱧᱮᱞ ᱜᱮ ᱦᱟᱸᱜ ᱪᱮᱫ ᱞᱮᱠᱟ ᱦᱩᱭᱩᱜ ᱠᱟᱱᱟ ᱥᱮ ᱵᱟᱝ ᱦᱩᱭᱩᱜ ᱠᱟᱱᱟ᱾ ᱥᱳ ᱟᱫᱚ ᱵᱩᱡᱷᱟᱹᱜ ᱠᱟᱱᱟ ᱰᱤᱭᱩᱴᱤ ᱪᱟᱞᱟᱣ ᱦᱩᱭᱟᱹᱧᱟ ᱦᱟᱸᱜ, ᱟᱨ ᱟᱭᱳᱣᱟᱜ ᱡᱟᱦᱟᱸ ᱰᱤᱭᱩᱴᱤ ᱚᱯᱷᱤᱥ ᱛᱟᱭ ᱚᱸᱰᱮ ᱦᱟᱸᱜ ᱟᱡ ᱪᱷᱩᱴᱤ ᱦᱟᱛᱟᱣ ᱟᱠᱟᱫᱼᱟᱭ ᱵᱟᱨᱥᱤᱧ ᱯᱮ ᱢᱟᱦᱟ ᱜᱟᱱ, ᱛᱚ ᱟᱡ ᱵᱚᱫᱚᱞ ᱛᱮ ᱦᱟᱸᱜ ᱠᱟᱹᱢᱤ ᱪᱟᱞᱟᱜ ᱦᱩᱭᱩᱜᱼᱟ᱾ ᱵᱷᱟᱹᱭ ᱵᱚᱦᱚᱛ ᱢᱩᱥᱠᱤᱞ, ᱢᱮᱱᱫᱚ ᱟᱵᱚ ᱢᱟ ᱜᱚᱴᱟ ᱜᱮ ᱚᱞᱨᱟᱣᱩᱱᱰᱟᱨ ᱞᱮᱠᱟ ᱵᱚ ᱠᱟᱹᱢᱤ ᱠᱟᱱᱟ ᱵᱷᱟᱹᱭ᱾ ᱪᱟᱥᱵᱟᱥ ᱠᱚᱦᱚᱸ ᱵᱚ ᱧᱮᱞᱮᱜᱼᱟ, ᱟᱵᱚᱣᱟᱜ ᱵᱚ ᱧᱮᱞᱮᱜᱼᱟ, ᱟᱵᱚ ᱵᱷᱤᱰᱤᱭᱳ ᱦᱚᱸᱵᱚ ᱵᱮᱱᱟᱣᱮᱜᱼᱟ, ᱟᱯᱮ ᱠᱚ ᱛᱟᱞᱟᱛᱤᱧ ᱥᱚᱫᱚᱨᱚᱜ ᱠᱟᱱ ᱛᱟᱵᱚᱱᱟ᱾ ᱟᱨ ᱢᱟᱡᱷᱮ ᱢᱟᱡᱷᱮ ᱰᱤᱭᱩᱴᱤ ᱦᱚᱸ ᱪᱟᱞᱟᱣ ᱦᱩᱭᱩᱜ ᱜᱮᱭᱟ᱾ ᱟᱨ ᱪᱮᱫ ᱵᱚ ᱞᱟᱹᱭᱟ, ᱢᱟᱱᱮ ᱡᱚᱛᱚᱣᱟᱜ ᱜᱮ ᱧᱮᱞ ᱦᱩᱭᱩᱜ ᱠᱟᱱ ᱛᱟᱵᱚᱱᱟ᱾ ᱥᱳ ᱴᱷᱤᱠ ᱜᱮᱭᱟ, ᱱᱚᱜᱼᱚ ᱱᱚᱝᱠᱟ᱾ ᱟᱨ ᱰᱤᱭᱩᱴᱤ ᱪᱟᱞᱟᱣ ᱛᱟᱭᱚᱢ ᱦᱟᱸᱜ ᱴᱟᱴᱟ ᱥᱮᱫ ᱵᱚ ᱪᱟᱞᱟᱜᱼᱟ, ᱡᱟᱢᱥᱮᱫᱽᱯᱩᱨ ᱥᱮᱱ, ᱴᱟᱴᱟ ᱵᱟᱡᱟᱨ ᱴᱚᱯᱚᱨ ᱥᱟᱫᱚᱢ ᱥᱮᱱ᱾ ᱚᱠᱟ ᱥᱮᱱ? ᱡᱚᱢᱥᱮᱫᱽᱯᱩᱨ ᱥᱮᱫ ᱵᱚ ᱪᱟᱞᱟᱜᱼᱟ᱾ ᱥᱳ ᱫᱷᱤᱱᱟᱹᱝ ᱦᱟᱸᱜ ᱚᱱᱟ ᱫᱚ ᱰᱤᱭᱩᱴᱤ ᱠᱚ ᱪᱟᱵᱟ ᱵᱟᱲᱟ ᱠᱟᱛᱮ ᱱᱟᱦᱟᱜ ᱪᱟᱞᱟᱜ ᱦᱩᱭᱩᱜᱼᱟ᱾ ᱥᱳ ᱧᱮᱞ ᱜᱮ ᱦᱟᱸᱜ ᱚᱱᱛᱮ ᱨᱮ ᱪᱮᱫ ᱞᱮᱠᱟ᱾ ᱠᱚᱱᱴᱤᱱᱤᱭᱩ ᱛᱟᱦᱮᱱ ᱛᱟᱵᱚᱱ ᱯᱮ, ᱧᱮᱞ ᱤᱫᱤ ᱛᱟᱵᱚᱱ ᱯᱮ᱾ ᱟᱨᱦᱚᱸ ᱟᱜᱟᱢ ᱫᱤᱱ ᱨᱮ ᱯᱟᱞᱮᱫ ᱟᱨᱦᱚᱸ ᱱᱟᱯᱟᱭ ᱱᱟᱯᱟᱭ ᱵᱷᱤᱰᱤᱭᱳ ᱠᱚᱧ ᱥᱮᱴᱮᱨᱟ ᱟᱯᱮ ᱴᱷᱮᱱ, ᱥᱚᱫᱚᱨᱟᱹᱧ ᱟᱯᱮ ᱴᱷᱮᱱ᱾ ᱥᱳ ᱴᱷᱤᱠ ᱜᱮᱭᱟ, ᱧᱮᱞ ᱤᱫᱤ ᱛᱟᱵᱚᱱ ᱯᱮ, ᱦᱮᱸ᱾ ᱪᱚᱞᱚ ᱵᱚᱱ᱾ ᱦᱤᱡᱩᱜ, ᱦᱤᱡᱩᱜ᱾ ᱱᱟ, ᱱᱟ, ᱱᱟ᱾ ᱦᱮᱡ, ᱚᱱᱟ ᱡᱚᱢ ᱟᱨᱦᱚᱸ ᱠᱟᱹᱲᱟᱹᱭ ᱢᱤᱧ ᱦᱟᱸᱜ᱾ ᱦᱟᱯᱮ, ᱮᱢᱟᱢ ᱠᱟᱹᱱᱟᱹᱧ ᱦᱟᱯᱮ᱾ ᱟᱨᱚ, ᱮᱭ, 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 ᱮᱭ᱾ ᱱᱚᱛᱮ ᱨᱮ ᱮᱢᱟᱭ ᱢᱮᱥᱮ᱾ ᱚᱠᱟ ᱞᱮᱠᱟ, ᱚᱠᱟ ᱞᱮᱠᱟ? ᱮᱭ, ᱴᱟᱹᱭ, ᱴᱟᱹᱭ, ᱱᱮ, ᱡᱚᱢ ᱢᱮ᱾ ᱨᱮᱸᱜᱮᱡ ᱟᱠᱟᱫᱮᱭᱟ ᱯᱩᱥᱤ ᱠᱮᱴ᱾ ᱪᱚᱞᱚ, ᱫᱟᱠᱟ ᱢᱟᱹᱰᱤ ᱡᱚᱢ ᱦᱩᱭ ᱞᱮᱱᱜᱮ᱾ ᱱᱚᱜᱼᱚ ᱱᱚᱝᱠᱟ ᱱᱤᱛᱚᱜ ᱫᱚ ᱴᱟᱴᱟ ᱵᱟᱡᱟᱨ ᱥᱮᱫ ᱩᱰᱩᱠ ᱦᱩᱭ ᱠᱟᱱᱟ᱾ ᱱᱤᱛᱚᱜ ᱫᱚ ᱵᱟᱥ ᱨᱮ ᱢᱤᱱᱟᱹᱧᱟ᱾ ᱟᱨ ᱢᱤᱫ ᱜᱷᱟᱹᱲᱤᱡ ᱠᱷᱟᱱ ᱜᱮ ᱴᱟᱴᱟ ᱵᱟᱡᱟᱨ ᱥᱮᱴᱮᱨᱚᱜ ᱦᱩᱭᱩᱜᱼᱟ᱾ ᱵᱟᱴ ᱟᱹᱰᱤ ᱠᱚᱥᱴᱚ ᱛᱮ ᱪᱟᱞᱟᱣ ᱦᱩᱭᱩᱜ ᱠᱟᱱᱟ ᱵᱷᱟᱹᱭ᱾ ᱱᱚᱣᱟ ᱵᱟᱥ ᱮᱠᱫᱚᱢ ᱦᱩᱰᱤᱧ ᱦᱩᱰᱤᱧ ᱜᱮᱭᱟ᱾ ᱟᱨ ᱚᱱᱠᱟᱱ ᱴᱟᱭᱤᱢ ᱨᱮ ᱢᱟᱨᱟᱝ ᱵᱟᱥ ᱜᱮ ᱵᱟᱝ ᱧᱟᱢ ᱞᱮᱱᱟ᱾ ᱱᱤᱛᱚᱜ ᱟᱹᱰᱤ ᱢᱟᱨᱮ ᱵᱟᱥ ᱠᱟᱱᱟ᱾ ᱟᱨ ᱯᱮ ᱧᱮᱞᱟ ᱚᱠᱟ ᱞᱮᱠᱟᱧ ᱫᱩᱲᱩᱵ ᱟᱠᱟᱱᱟ, ᱡᱚᱛᱚ ᱠᱷᱚᱱ ᱞᱟᱥᱴ ᱨᱮ, ᱡᱚᱛᱚ ᱠᱷᱚᱱ ᱢᱩᱪᱟᱹᱫ ᱥᱤᱴ ᱨᱮ, ᱚᱱᱟ ᱛᱟᱞᱟ ᱨᱮᱭᱟᱜ ᱨᱮ᱾ ᱛᱟᱞᱟ ᱨᱮᱭᱟᱜ ᱫᱚ ᱪᱮᱫᱟᱜ? ᱯᱷᱟᱸᱠᱟ ᱜᱮᱭᱟ ᱥᱮ, ᱡᱟᱸᱜᱟ ᱠᱚ ᱟᱹᱰᱤ ᱟᱨᱟᱢ ᱛᱤᱧ ᱫᱚᱦᱚ ᱫᱟᱲᱮᱭᱟᱜᱼᱟ᱾ ᱛᱚ ᱠᱚᱱᱰᱟᱠᱴᱚᱨ ᱮ ᱢᱤᱛᱟᱹᱧ ᱠᱟᱱᱟ, "ᱩᱥᱩᱞ ᱠᱟᱛᱮ ᱛᱮ ᱱᱚᱰᱮᱢ ᱫᱩᱲᱩᱵ ᱠᱟᱱᱟ?" ᱞᱮ, "ᱦᱳᱭ᱾" ᱞᱟᱦᱟ ᱨᱤᱧ ᱫᱩᱲᱩᱵ ᱞᱮᱱᱟ, ᱚᱸᱰᱮ ᱫᱚ ᱠᱟᱹᱴᱤᱡ ᱤᱧ ᱢᱟᱱᱮ ᱥᱚᱨᱛᱟ ᱛᱤᱧ ᱫᱩᱲᱩᱵ ᱞᱮᱱᱟ, ᱛᱚ ᱡᱟᱸᱜᱟ ᱢᱟ ᱵᱟᱝ ᱟᱴᱟᱣ ᱞᱮᱱ ᱛᱤᱧᱟᱹ᱾ ᱟᱨ ᱥᱚᱨᱛᱟ ᱛᱤᱧ ᱫᱩᱲᱩᱵ ᱞᱮᱱ ᱛᱟᱦᱮᱸᱫ, ᱚᱱᱟᱛᱮ ᱢᱤᱛᱟᱹᱧ ᱠᱟᱱᱟ, "ᱱᱚᱰᱮ ᱦᱚᱸᱞᱮ ᱴᱷᱤᱠ ᱜᱮᱭᱟ, ᱦᱟᱱᱛᱮ ᱨᱮ ᱡᱟᱭᱜᱟ ᱵᱟᱹᱱᱩᱜ ᱫᱚ, ᱵᱟᱠᱷᱟᱱ ᱤᱧ ᱫᱩᱲᱩᱵ ᱦᱚᱪᱚ ᱠᱮᱢᱟ ᱦᱩᱱᱟᱹᱝ ᱞᱟᱦᱟ ᱥᱮᱫ ᱨᱮ", ᱞᱟᱹᱭᱮᱫᱼᱟᱭ᱾ ᱟᱨ ᱟᱹᱰᱤᱜᱟᱱ ᱠᱚᱱᱰᱟᱠᱴᱚᱨ ᱚᱱᱠᱟᱱ ᱜᱮᱭᱟ ᱠᱚ, ᱢᱟᱱᱮ ᱡᱟᱢᱥᱮᱫᱽᱯᱩᱨ ᱠᱷᱚᱱ ᱡᱚᱠᱷᱚᱱ ᱤᱧ ᱵᱟᱦᱨᱟᱜᱚᱲᱟᱧ ᱦᱤᱡᱩᱜᱼᱟ, ᱛᱚ ᱠᱚᱱᱰᱟᱠᱴᱚᱨ ᱠᱚᱠᱚ ᱞᱟᱹᱭᱟ, "ᱵᱷᱟᱹᱭ ᱪᱚᱞᱚ ᱟᱢ, ᱞᱟᱹᱢᱵᱩ ᱠᱚ ᱮᱠᱴᱩ ᱟᱞᱟᱜᱽ ᱥᱮ ᱡᱟᱭᱜᱟ ᱛᱮ ᱫᱚ᱾" ᱛᱚ ᱞᱟᱦᱟᱨᱮ ᱢᱤᱫᱴᱟᱝ ᱚᱱᱟ ᱥᱴᱟᱯ ᱥᱤᱴ ᱠᱚ ᱛᱟᱦᱮᱱᱟ ᱥᱮ, ᱚᱸᱰᱮ ᱫᱚ ᱯᱷᱟᱸᱠᱟ ᱜᱮ ᱛᱟᱦᱮᱱᱟ ᱮᱨᱤᱭᱟ, ᱟᱨ ᱚᱸᱰᱮ ᱜᱤᱧ ᱫᱩᱲᱩᱵ ᱠᱚ ᱛᱟᱦᱮᱸᱜᱼᱟ, ᱢᱟᱱᱮ ᱚᱸᱰᱮ ᱜᱮᱠᱚ ᱤᱢᱟᱹᱧ ᱛᱟᱦᱮᱸᱫ ᱥᱤᱴ ᱫᱚ᱾ ᱥᱳ ᱥᱯᱮᱥᱟᱞ ᱦᱚᱲ ᱞᱟᱹᱜᱤᱫ ᱥᱯᱮᱥᱟᱞ ᱥᱤᱴ ᱵᱷᱟᱹᱭ᱾ ᱥᱳ ᱪᱚᱞᱚ ᱧᱮᱞ ᱟᱯᱮ ᱚᱠᱟ ᱞᱮᱠᱟᱧ ᱫᱩᱲᱩᱵ ᱟᱠᱟᱱᱟ, ᱠᱟᱴᱟ ᱯᱩᱨᱟᱹ ᱢᱟᱱᱮ ᱥᱤᱴ ᱠᱷᱚᱱ ᱵᱟᱦᱨᱮ ᱩᱰᱩᱠᱚᱜ ᱠᱟᱱ ᱛᱤᱧᱟᱹ᱾ ᱪᱚᱞᱚ ᱧᱮᱞ ᱯᱮ, ᱦᱮᱸ, ᱫᱮᱠᱷᱟᱣ ᱟᱯᱮ ᱠᱟᱹᱱᱟᱹᱧ ᱚᱠᱟ ᱞᱮᱠᱟ᱾ ᱦᱮᱸ, ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱥᱤᱴ ᱨᱮ ᱛᱟᱹᱠᱤᱡᱚᱜ ᱠᱟᱱᱟ᱾ ᱟᱠᱚ ᱠᱚ ᱫᱩᱲᱩᱵ ᱟᱠᱟᱱᱟ, ᱟᱠᱚ ᱴᱷᱮᱱ ᱤᱧᱟᱹᱜ ᱠᱟᱴᱟ ᱪᱟᱞᱟᱜ ᱠᱟᱱ ᱛᱟᱠᱚᱣᱟ, ᱯᱮ ᱧᱮᱞᱟ ᱱᱟᱜ᱾ ᱟᱨ ᱱᱚᱣᱟ ᱛᱟᱞᱟ ᱨᱮ ᱫᱩᱲᱩᱵ ᱟᱠᱟᱱᱟ, ᱚᱱᱟᱛᱮ ᱯᱷᱟᱸᱠᱟ ᱜᱮᱭᱟ ᱥᱮ᱾ ᱯᱩᱨᱟᱹ ᱯᱷᱟᱸᱠᱟ ᱠᱷᱟᱹᱛᱤᱨ ᱜᱮ ᱱᱚᱰᱮᱧ ᱫᱩᱲᱩᱵ ᱟᱠᱟᱱᱟ᱾ ᱟᱨ ᱯᱮ ᱧᱮᱞ ᱫᱟᱲᱮᱭᱟᱜᱼᱟ, ᱱᱚᱜᱼᱚᱭ ᱯᱩᱨᱟᱹ ᱠᱟᱴᱟ ᱛᱟᱹᱠᱤᱡᱚᱜ ᱠᱟᱱ ᱛᱤᱧᱟᱹ ᱦᱟᱱᱛᱮ ᱱᱟᱛᱮ᱾ ᱟᱨ ᱛᱟᱦᱚᱞᱮ ᱦᱟᱸᱰᱮ ᱫᱚ ᱪᱮᱫ ᱦᱟᱞᱚᱛ ᱦᱩᱭ ᱠᱚᱜᱼᱟ, ᱚᱱᱟ ᱠᱚᱨᱮᱧ ᱫᱩᱲᱩᱵ ᱞᱮᱱ ᱫᱚ᱾ ᱥᱳ ᱴᱷᱤᱠ ᱜᱮᱭᱟ ᱵᱷᱟᱹᱭ, ᱥᱮᱴᱮᱨ ᱞᱮᱱ ᱜᱮ ᱴᱟᱴᱟ ᱵᱟᱡᱟᱨ᱾ ᱪᱚᱞᱚ᱾ ᱵᱷᱟᱹᱭ, ᱪᱮᱫ ᱯᱮ ᱞᱟᱹᱭᱟ, ᱵᱚᱦᱚᱜ ᱛᱟᱹᱠᱤᱡᱚᱜ ᱠᱟᱱ ᱛᱤᱧᱟᱹ ᱱᱚᱜᱼᱚᱭ᱾ ᱱᱤᱛᱚᱜ ᱫᱚ ᱱᱚᱜᱼᱚᱭ ᱥᱟᱠᱪᱤ ᱨᱮᱭᱟᱜ ᱢᱮᱱ ᱜᱳᱞ ᱪᱚᱠᱠᱚᱨ ᱥᱮᱴᱮᱨ ᱦᱩᱭ ᱠᱟᱱᱟ᱾ ᱟᱨ ᱱᱚᱛᱮ ᱨᱮᱯᱮ ᱧᱮᱞ ᱫᱟᱲᱮᱭᱟᱜᱼᱟ ᱛᱤᱱᱟᱹᱜ ᱪᱮᱦᱨᱟ ᱥᱟᱨᱱᱟ ᱡᱷᱟᱱᱰᱟ ᱯᱩᱨᱟᱹ ᱦᱚᱭᱛᱮ ᱦᱤᱯᱤᱲ ᱦᱤᱯᱤᱲ ᱚᱴᱟᱝᱚᱜ ᱠᱟᱱᱟ᱾ ᱟᱨ ᱟᱨᱤᱧ ᱫᱮᱠᱷᱟᱣ ᱟᱯᱮᱭᱟ ᱦᱟᱸᱜ, ᱡᱟᱦᱟᱸᱭ ᱠᱚ ᱵᱟᱯᱮ ᱧᱮᱞ ᱟᱠᱟᱫ ᱠᱷᱟᱱ᱾ ᱟᱨ ᱞᱟᱦᱟ ᱥᱮᱫ ᱨᱮ ᱢᱤᱫᱴᱤᱡ ᱢᱩᱨᱛᱤ ᱢᱮᱱᱟᱜᱼᱟ, ᱡᱟᱦᱟᱸᱭ ᱫᱚ ᱵᱤᱨᱥᱟ ᱢᱩᱱᱰᱟ ᱢᱩᱨᱛᱤ ᱢᱮᱱᱟᱜᱼᱟ, ᱩᱱᱤᱧ ᱫᱮᱠᱷᱟᱣ ᱟᱯᱮ ᱠᱟᱱᱟ᱾ ᱪᱚᱞᱚ ᱛᱟᱵᱚᱱ, ᱛᱤᱱᱟᱹᱜ ᱪᱮᱦᱨᱟ ᱵᱩᱡᱷᱟᱹᱜᱼᱟ ᱦᱩᱭ ᱱᱚᱣᱟ ᱜᱳᱞ ᱪᱚᱠᱠᱚᱨ ᱨᱮ ᱥᱮᱴᱮᱨ ᱠᱟᱛᱮᱫ, ᱠᱤ ᱟᱵᱚ ᱡᱷᱟᱲᱠᱷᱚᱸᱰ ᱨᱤᱱᱤᱡ ᱫᱷᱟᱹᱨᱛᱤ ᱟᱵᱟ ᱵᱷᱟᱜᱽᱣᱟᱱ ᱵᱤᱨᱥᱟ ᱢᱩᱱᱰᱟ ᱢᱩᱨᱛᱤ ᱢᱮᱱᱟᱜᱼᱟ, ᱟᱹᱰᱤ ᱢᱟᱨᱟᱝ ᱢᱩᱨᱛᱤ᱾ ᱪᱚᱞᱚ ᱵᱚᱱ ᱫᱮᱠᱷᱟᱣ ᱟᱵᱚ ᱠᱟᱹᱱᱟᱹᱧ ᱛᱟᱞᱟ, ᱪᱚᱞᱚ᱾ ᱛᱚ ᱱᱚᱜᱼᱚ ᱱᱚᱣᱟ ᱫᱚ ᱵᱷᱟᱹᱭ ᱡᱟᱢᱥᱮᱫᱽᱯᱩᱨ ᱟᱭ ᱦᱚᱥᱯᱤᱴᱟᱞ᱾ ᱟᱨ ᱱᱚᱛᱮ ᱨᱮᱯᱮ ᱧᱮᱞ ᱫᱟᱲᱮᱭᱟᱜᱼᱟ, ᱚᱱᱟ ᱫᱚ ᱡᱟᱦᱟᱸ ᱞᱟᱦᱟ ᱥᱮᱫ ᱨᱮ ᱵᱤᱨᱥᱟ ᱢᱩᱱᱰᱟ ᱚᱴᱳ ᱥᱴᱮᱱᱰ ᱞᱟᱦᱟ ᱨᱮ ᱠᱚ ᱵᱮᱱᱟᱣ ᱟᱠᱟᱫᱼᱟ, ᱚᱸᱰᱮ ᱵᱚ ᱪᱟᱞᱟᱜᱼᱟ ᱚᱱᱟ ᱥᱩᱨ ᱦᱟᱸᱜ᱾ ᱟᱨ ᱱᱚᱣᱟ ᱦᱚᱨ ᱫᱚ ᱡᱟᱦᱟᱸ ᱪᱟᱞᱟᱣ ᱮᱱᱟ, ᱱᱚᱣᱟ ᱦᱚᱨ ᱫᱚ ᱪᱟᱞᱟᱣ ᱮᱱᱟ ᱱᱟᱛᱮ ᱫᱚ ᱵᱤᱥᱱᱩᱯᱩᱨ, ᱚᱱᱟ ᱫᱚ᱾ ᱟᱨ ᱱᱟᱣᱟ ᱦᱚᱨ ᱫᱚ ᱪᱟᱞᱟᱣ ᱮᱱᱟ ᱱᱚᱛᱮ ᱫᱚ ᱥᱴᱮᱥᱚᱱ ᱵᱟᱨᱢᱟ ᱢᱟᱭᱤᱱᱥ ᱠᱚ᱾ ᱟᱨ ᱱᱚᱜᱼᱚᱭ ᱛᱟᱨᱟ ᱚᱱᱟ ᱢᱩᱨᱛᱤ ᱫᱚ ᱛᱤᱱᱟᱹᱜ ᱪᱮᱦᱨᱟ, ᱧᱮᱞ ᱯᱮ᱾ ᱴᱟᱴᱟ ᱥᱴᱤᱞᱟᱜ ᱤᱭᱟᱹᱛᱮ ᱜᱚᱲᱚ ᱥᱚᱯᱚᱦᱚᱫ ᱛᱮ ᱵᱷᱟᱹᱭ ᱛᱤᱱᱟᱹᱜ ᱪᱮᱦᱨᱟ ᱵᱤᱨᱥᱟ ᱢᱩᱱᱰᱟ ᱢᱩᱨᱛᱤ ᱧᱮᱞᱚᱜ ᱠᱟᱱᱟ ᱵᱷᱟᱹᱭ᱾ ᱣᱟᱣ᱾ ᱞᱟᱦᱟ ᱨᱮᱫᱚ ᱵᱤᱨᱥᱟ ᱢᱩᱱᱰᱟ ᱥᱴᱮᱱᱰ ᱢᱮᱱᱟᱜᱼᱟ, ᱚᱴᱳ ᱥᱴᱮᱱᱰ᱾ ᱞᱟᱦᱟ ᱨᱮᱫᱚ ᱵᱷᱟᱹᱭ ᱵᱤᱨᱥᱟ ᱢᱩᱱᱰᱟ ᱚᱴᱳ ᱥᱴᱮᱱᱰ ᱢᱮᱱᱟᱜᱼᱟ᱾ ᱟᱨ ᱱᱚᱣᱟ ᱡᱚᱡᱚᱢ ᱯᱟᱦᱴᱟ ᱡᱟᱦᱟᱸᱧ ᱫᱮᱠᱷᱟᱣᱮᱫ ᱫᱚ, ᱚᱱᱟ ᱫᱚ ᱦᱟᱸᱜ ᱵᱤᱥᱱᱩᱯᱩᱨ ᱪᱟᱞᱟᱣ ᱮᱱᱟ ᱱᱚᱛᱮ᱾ ᱱᱟᱛᱮ ᱫᱚ ᱦᱟᱸᱜ ᱚᱱᱟ ᱵᱤᱨᱥᱟ ᱢᱩᱱᱰᱟ ᱚᱴᱳ ᱥᱴᱮᱱᱰ, ᱱᱟᱛᱮ ᱫᱚ ᱵᱟᱨᱢᱟ ᱢᱟᱭᱤᱱᱥ ᱥᱮᱫ ᱞᱮᱠᱟᱛᱮ ᱥᱴᱮᱥᱚᱱ, ᱟᱨ ᱱᱟᱛᱮ ᱫᱚ ᱵᱤᱥᱱᱩᱯᱩᱨ ᱥᱮᱫ ᱞᱮᱠᱟᱛᱮ ᱱᱚᱣᱟ ᱫᱚ ᱦᱩᱭᱩᱜ ᱠᱟᱱᱟ ᱥᱟᱠᱪᱤ ᱜᱳᱞ ᱪᱚᱠᱠᱚᱨ᱾ ᱞᱟᱦᱟ ᱥᱮᱫ ᱨᱮᱯᱮ ᱧᱮᱞ ᱫᱟᱲᱮᱭᱟᱜᱼᱟ ᱛᱟᱵᱚᱱ, ᱚᱸᱰᱮ ᱢᱤᱫᱴᱤᱡ ᱯᱟᱛᱷᱚᱞ ᱜᱟᱹᱲᱤ ᱞᱟᱜᱟᱣ ᱟᱠᱟᱱᱟ, ᱡᱟᱦᱟᱸ ᱨᱮᱫᱚ ᱦᱟᱸᱜ ᱵᱤᱨᱥᱟ ᱢᱩᱱᱰᱟ ᱪᱚᱠ ᱛᱤᱥ ᱠᱚ ᱤᱭᱟᱹ ᱞᱟᱜᱼᱟ, ᱚᱱᱟ ᱚᱞ ᱟᱠᱟᱱᱟ ᱰᱮᱴ ᱦᱟᱸᱜ᱾ ᱚᱸᱰᱮ ᱚᱞ ᱟᱠᱟᱱᱟ 15/7/2020, 2020 ᱨᱮ ᱱᱚᱣᱟ ᱫᱚ ᱦᱟᱸᱜ ᱥᱛᱷᱟᱯᱤᱛ ᱞᱮᱱ ᱛᱟᱦᱮᱸᱜᱼᱟ᱾ ᱟᱨ ᱱᱚᱜᱼᱚ ᱱᱚᱝᱠᱟ ᱯᱩᱨᱟᱹ ᱥᱟᱯᱷᱟ ᱥᱩᱛᱨᱟᱹ ᱠᱚ ᱪᱟᱞᱟᱜ ᱠᱟᱱᱟ, ᱯᱩᱨᱟᱹ ᱠᱚ ᱪᱷᱩᱴᱟᱹᱣ ᱠᱟᱱᱟ ᱠᱚᱨᱢᱚᱪᱟᱨᱤ ᱠᱚ ᱴᱟᱴᱟ ᱥᱴᱤᱞ ᱨᱮᱱ᱾ ᱵᱷᱟᱹᱭ, ᱡᱟᱣ ᱫᱤᱱ ᱞᱮᱠᱟᱜᱮ ᱯᱩᱨᱟᱹ ᱥᱟᱠᱪᱤ ᱨᱮᱭᱟᱜ ᱡᱟᱦᱟᱸ ᱢᱟᱨᱠᱮᱴ, ᱚᱱᱟ ᱫᱚ ᱵᱷᱤᱲ ᱵᱷᱟᱲ ᱜᱮᱭᱟ ᱦᱟᱸᱜ᱾ ᱯᱩᱨᱟᱹ ᱱᱚᱣᱟ ᱤᱭᱟᱹ ᱨᱮᱢᱟ ᱞᱩᱜᱽᱲᱤ ᱟᱨ ᱞᱩᱜᱽᱲᱤ ᱜᱮᱠᱚ ᱫᱚᱠᱟᱱ ᱟᱠᱟᱫᱼᱟ᱾ ᱦᱟᱱᱮ ᱢᱟᱨᱟᱜ ᱤᱞ ᱠᱚ ᱟᱹᱠᱷᱨᱤᱧᱮᱫᱼᱟ ᱱᱚᱰᱮ᱾ ᱵᱟᱦ, ᱛᱤᱱᱟᱹᱜ ᱢᱚᱡᱽ ᱧᱮᱞᱚᱜ ᱠᱟᱱᱟ ᱵᱷᱟᱹᱭ᱾ ᱡᱚᱴᱮᱫ ᱧᱚᱜᱟᱜ ᱱᱤᱧ ᱠᱟᱹᱴᱤᱡ᱾ ᱱᱤᱛᱚᱜ ᱫᱚ ᱵᱷᱟᱹᱭ ᱢᱮᱱ ᱨᱳᱰ ᱛᱤᱧ ᱦᱮᱡ ᱮᱱᱟ᱾ ᱟᱨ ᱱᱤᱛᱚᱜ ᱫᱚ ᱵᱟᱥ ᱨᱮᱭᱟᱜ ᱴᱟᱭᱤᱢ ᱛᱤᱧ ᱦᱩᱭᱩᱜ ᱠᱟᱱᱟ ᱦᱟᱸᱜ᱾ ᱤᱱᱟᱹ ᱯᱚᱨᱮ ᱪᱟᱞᱟᱜ ᱦᱩᱭᱩᱜᱼᱟ ᱵᱟᱥ ᱥᱴᱮᱱᱰ, ᱵᱟᱥ ᱥᱴᱮᱱᱰ ᱠᱷᱚᱱ ᱵᱟᱥ ᱥᱟᱵ ᱠᱟᱛᱮ ᱥᱤᱫᱷᱟᱹ ᱛᱩᱠᱟᱹ ᱥᱮᱱ, ᱟᱵᱚᱣᱟᱜ ᱛᱩᱠᱟᱹ ᱥᱮᱱ, ᱵᱟᱥᱟ ᱥᱮᱱ᱾ ᱛᱚ ᱪᱚᱞᱚ ᱵᱚᱱ ᱨᱮᱞᱟ ᱪᱟᱞᱟᱣ ᱞᱮᱱ ᱜᱮ᱾ ᱪᱚᱞᱚ ᱵᱚᱱ, ᱱᱤᱛᱚᱜ ᱫᱚ ᱤᱧ ᱢᱟ ᱥᱟᱠᱪᱤᱧ ᱦᱮᱡ ᱞᱮᱱᱠᱷᱟᱱ ᱥᱮ ᱡᱟᱢᱥᱮᱫᱽᱯᱩᱨ ᱤᱧ ᱦᱮᱡ ᱞᱮᱱᱠᱷᱟᱱ ᱤᱧ ᱢᱟ ᱛᱟᱲᱟᱢ ᱛᱮᱜᱮ ᱜᱚᱴᱟᱧ ᱫᱟᱬᱟᱱᱟ᱾ ᱟᱨ ᱵᱚᱥ ᱥᱴᱮᱱᱰ ᱠᱷᱚᱱ ᱦᱚᱸ ᱥᱟᱠᱪᱤ ᱵᱟᱡᱟᱨ ᱢᱟ ᱤᱧ ᱢᱟ ᱛᱟᱲᱟᱢ ᱛᱮᱜᱮᱧ ᱦᱤᱡᱩᱜᱼᱟ᱾ ᱟᱨ ᱞᱟᱜᱽᱵᱷᱟᱜᱽ ᱨᱩᱣᱟᱹᱲ ᱦᱚᱸ ᱛᱟᱲᱟᱢ ᱛᱮᱜᱮᱧ ᱨᱩᱣᱟᱹᱲᱟ᱾ ᱪᱮᱫᱟᱜ ᱫᱚ ᱵᱚᱦᱩᱛ ᱢᱚᱡᱟ ᱵᱩᱡᱷᱟᱹᱜᱼᱟ, ᱢᱟᱱᱮ ᱛᱟᱲᱟᱢ ᱱᱚᱰᱮ, ᱢᱟᱱᱮ ᱮᱠᱪᱩᱭᱮᱞᱤ ᱧᱮᱞ ᱧᱮᱞ ᱛᱮᱢ ᱪᱟᱞᱟᱜᱼᱟ ᱥᱮ, ᱛᱚ ᱵᱟᱢ ᱵᱩᱡᱷᱟᱹᱣᱟ ᱠᱤ ᱛᱤᱱ ᱡᱷᱟᱹᱞᱤᱧ ᱛᱟᱲᱟᱢ ᱠᱮᱜᱼᱟ, ᱞᱟᱸᱜᱟ ᱦᱚᱸ ᱵᱟᱭ ᱵᱩᱡᱷᱟᱹᱜᱼᱟ ᱵᱷᱟᱹᱭ, ᱢᱟᱱᱮ ᱡᱚᱵᱚᱨᱡᱚᱥᱛ᱾ भैया, ये पैटीज कैसे है? कितना? पाँच। छः ठो दे दीजिए ना। ᱵᱷᱟᱹᱭ, ᱱᱚᱣᱟ ᱪᱟᱭ ᱫᱚᱠᱟᱱ ᱨᱮᱱ ᱢᱤᱫᱴᱟᱝ ᱱᱚᱣᱟ ᱯᱮᱴᱤᱥ ᱥᱮ ᱟᱹᱰᱤ ᱥᱯᱮᱥᱟᱞ ᱵᱩᱡᱷᱟᱹᱜᱼᱟ ᱵᱷᱟᱹᱭ᱾ ᱦᱳᱭ, ᱱᱚᱣᱟ ᱯᱮᱴᱤᱥ ᱟᱞᱮ ᱡᱚᱠᱷᱚᱱ ᱡᱟᱢᱥᱮᱫᱽᱯᱩᱨ ᱨᱮᱞᱮ ᱛᱟᱦᱮᱱ ᱛᱟᱦᱮᱸᱫ, ᱫᱚᱢᱮ ᱱᱚᱣᱟ ᱜᱮ ᱱᱟᱥᱛᱟᱜ ᱛᱟᱦᱮᱸᱫ ᱟᱞᱮ᱾ ᱟᱨ ᱟᱵᱚ ᱚᱱᱛᱮᱱᱟᱜ ᱯᱮᱴᱤᱥ ᱥᱮ ᱢᱟᱱᱮ ᱩᱱᱟᱹᱜ ᱡᱩᱛ ᱵᱟᱠᱚ ᱵᱮᱱᱟᱣᱟ, ᱵᱷᱤᱛᱤᱨ ᱨᱮ ᱡᱟᱦᱟᱸ ᱥᱴᱟᱯᱷᱤᱝ ᱛᱟᱦᱮᱱᱟ, ᱵᱷᱤᱛᱤᱨ ᱨᱮ ᱡᱟᱦᱟᱸ ᱥᱴᱟᱯᱷᱤᱝ ᱛᱟᱦᱮᱱᱟ ᱥᱮ, ᱚᱱᱟ ᱡᱩᱛ ᱵᱟᱝ ᱛᱟᱦᱮᱱᱟ᱾ ᱟᱨ ᱱᱚᱛᱮᱱᱟᱜ ᱯᱮᱴᱤᱥ ᱥᱮ ᱯᱩᱨᱟᱹ ᱢᱚᱛᱞᱚᱵ ᱪᱮᱫ ᱤᱧ ᱞᱟᱹᱭᱟ, ᱜᱟᱵᱮ ᱜᱟᱵᱮ ᱜᱮ ᱛᱟᱦᱮᱱᱟ, ᱢᱚᱛᱞᱚᱵ ᱵᱷᱚᱨᱯᱩᱨ ᱵᱷᱤᱛᱤᱨ ᱨᱮ ᱮᱠᱫᱚᱢ ᱢᱟᱱᱮ ᱜᱮᱯ ᱜᱮ ᱵᱟᱭ ᱛᱟᱦᱮᱱᱟ, ᱯᱩᱨᱟᱹ ᱮᱠᱫᱚᱢ ᱢᱟᱱᱮ ᱥᱩᱡᱤ ᱠᱚ, ᱤᱭᱟᱹ ᱠᱚ, ᱪᱮᱫ ᱠᱚ, ᱪᱮᱨᱤ ᱢᱮᱨᱤ ᱠᱚ ᱛᱟᱦᱮᱱᱟ᱾ ᱚᱱᱟᱛᱤᱧ ᱦᱟᱛᱟᱣ ᱠᱟᱜ ᱠᱟᱱᱟ, ᱚᱱᱟᱜᱮ ᱡᱚᱢ ᱠᱟᱛᱮ ᱱᱟᱜ ᱨᱩᱣᱟᱹᱲ ᱦᱩᱭᱩᱜᱼᱟ, ᱟᱨ ᱵᱟᱠᱷᱟᱱ ᱵᱟᱥ ᱨᱮ ᱡᱚᱢ ᱦᱩᱭᱩᱜᱼᱟ᱾ ᱥᱳ ᱪᱚᱞᱚ ᱵᱚᱱ᱾ ᱵᱷᱟᱹᱭ, ᱱᱤᱛᱚᱜ ᱫᱚ ᱱᱚᱜᱼᱚᱭ ᱵᱟᱸᱥᱫᱟ ᱟᱹᱛᱩ ᱨᱤᱧ ᱦᱮᱡ ᱟᱠᱟᱱ ᱛᱟᱦᱮᱸᱜᱼᱟ᱾ ᱟᱨ ᱱᱚᱰᱮ ᱢᱤᱫᱴᱟᱝ ᱤᱧ ᱞᱮᱠᱟᱱᱤᱡ ᱢᱤᱫᱴᱟᱝ ᱡᱚᱴᱟᱣ ᱥᱟᱞᱟᱜ, ᱵᱚᱭᱦᱟ ᱥᱟᱞᱟᱜ ᱧᱟᱯᱟᱢ ᱦᱩᱭ ᱠᱟᱱᱟ᱾ ᱟᱨ ᱩᱱᱤᱧ ᱫᱮᱠᱷᱟᱣ ᱟᱯᱮ ᱠᱟᱱᱟ ᱦᱟᱸᱜ᱾ ᱟᱨ ᱧᱮᱞ ᱠᱟᱛᱮ ᱟᱹᱰᱤ ᱨᱟᱹᱥᱠᱟᱹ ᱯᱮ ᱵᱩᱡᱷᱟᱹᱣᱟ ᱯᱟᱞᱮ, ᱤᱧᱟᱹᱜ ᱟᱸᱥ᱾ ᱥᱳ, ᱫᱮᱞᱟ ᱵᱚᱱ᱾ ᱟᱢ ᱫᱚ ᱵᱟᱝ ᱠᱟᱱᱟ᱾ ᱚᱱᱟ ᱫᱚᱞᱟᱝ ᱠᱚᱢᱮᱰᱤ ᱧᱚᱜ ᱠᱮᱭᱟ᱾ ᱦᱮᱸ ᱥᱮ, ᱪᱚᱞᱚ, ᱵᱷᱟᱹᱭ, ᱧᱮᱞᱮ ᱯᱮ ᱟᱨ ᱠᱷᱟᱡ ᱜᱮ᱾ ᱡᱚᱦᱟᱨ ᱜᱮ, ᱤᱧ ᱡᱚᱜᱚᱱᱱᱟᱛᱷ ᱦᱟᱸᱥᱫᱟ, ᱟᱹᱛᱩ ᱫᱚ ᱦᱩᱭᱩᱜ ᱠᱟᱱᱟ ᱨᱚᱢᱦᱟ, ᱳᱭᱮᱥᱴ ᱵᱮᱝᱜᱚᱞ᱾ ᱟᱨ ᱤᱧᱟᱹᱜ ᱦᱟᱭᱤᱴ ᱫᱚ ᱦᱩᱭᱩᱜ ᱠᱟᱱᱟ 6 ᱯᱷᱩᱴ 2 ᱤᱧᱪᱤ᱾ 6 ᱯᱷᱩᱴ 2 ᱤᱧᱪᱤ ᱵᱷᱟᱹᱭ, ᱤᱧ ᱢᱤᱱᱟᱹᱧᱟ 6 ᱯᱷᱩᱴ 4 ᱤᱧᱪᱤ ᱥᱮ 5 ᱤᱧᱪᱤ ᱢᱤᱱᱟᱹᱧᱟ᱾ ᱛᱚ ᱧᱮᱞᱮᱫ ᱞᱤᱧᱟ ᱵᱤᱱ ᱯᱩᱨᱟᱹ ᱡᱚᱵᱚᱨᱡᱚᱥᱛ ᱞᱤᱧ ᱧᱮᱞᱚᱜ ᱠᱟᱱᱟ, ᱮᱠᱫᱚᱢ ᱯᱩᱨᱟᱹ ᱵᱚᱭᱦᱟ ᱞᱮᱠᱟ᱾ ᱛᱚ ᱟᱹᱞᱤᱧ ᱞᱟᱜᱟᱫ ᱵᱷᱟᱹᱭ, ᱟᱯᱮᱭᱟᱜ ᱢᱚᱱᱮ ᱠᱷᱚᱱ ᱠᱟᱹᱴᱤᱡ ᱞᱟᱭᱤᱠ ᱠᱟᱜ ᱯᱮ ᱟᱨ ᱠᱚᱢᱮᱱᱴ ᱵᱷᱟᱜᱮ ᱫᱷᱟᱨᱟ ᱠᱚᱢᱮᱱᱴ ᱠᱟᱜ ᱯᱮ ᱦᱟᱸᱜ᱾ ᱟᱨ ᱚᱱᱠᱟ ᱜᱮ ᱡᱩᱫᱤ ᱩᱥᱩᱞ ᱩᱥᱩᱞ ᱦᱚᱲ ᱠᱚ ᱥᱟᱞᱟᱜ ᱤᱧ ᱧᱟᱯᱟᱢᱟ ᱥᱮ, ᱟᱯᱮ ᱱᱤᱦᱟᱹᱛᱤᱧ ᱫᱮᱠᱷᱟᱣ ᱟᱯᱮᱭᱟ ᱚᱠᱟ ᱞᱮᱠᱟ ᱟᱵᱚ ᱥᱟᱶᱛᱟ ᱨᱮ ᱪᱮᱫ ᱞᱮᱠᱟᱱ ᱩᱥᱩᱞ ᱩᱥᱩᱞ ᱦᱚᱲ ᱢᱮᱱᱟᱜ ᱠᱚᱣᱟ ᱥᱮ ᱵᱟᱝᱟ᱾ ᱛᱚ ᱴᱷᱤᱠ ᱜᱮᱭᱟ, ᱪᱚᱞᱚ᱾ ᱥᱳ ᱱᱤᱝᱠᱟ ᱴᱟᱴᱟ ᱵᱟᱡᱟᱨ ᱠᱷᱚᱱ ᱦᱮᱡ ᱦᱩᱭᱱᱟ ᱟᱨ ᱚᱲᱟᱜ ᱥᱮᱴᱮᱨ ᱵᱟᱲᱟ ᱛᱮᱜᱮ ᱞᱟᱜᱽᱵᱷᱟᱜᱽ 8:30 ᱜᱟᱱ ᱵᱟᱡᱟᱣ ᱮᱱᱟ᱾ 8:30 ᱵᱟᱝ, 8:13 ᱦᱩᱭᱩᱜ ᱠᱟᱱᱟ, 8:13᱾ ᱟᱨ ᱚᱱᱠᱟ ᱱᱚᱛᱮ ᱦᱮᱡ ᱵᱟᱲᱟ ᱠᱟᱛᱮ ᱯᱩᱨᱟᱹ ᱡᱟᱹᱲᱤ ᱟᱠᱟᱫ ᱛᱟᱦᱮᱸᱫ, ᱟᱹᱰᱤ ᱥᱚᱠᱛᱚ ᱡᱟᱹᱲᱤ ᱟᱠᱟᱫ ᱛᱟᱦᱮᱸᱫ, ᱦᱚᱨ ᱠᱚ ᱯᱩᱨᱟᱹ ᱞᱚᱥᱚᱫ ᱪᱟᱵᱟ ᱟᱠᱟᱱᱟ᱾ ᱟᱨ ᱦᱮᱡ ᱠᱟᱛᱮ ᱵᱟᱥ ᱱᱚᱝᱠᱟ ᱪᱷᱳᱴᱟ ᱢᱳᱴᱟ ᱥᱤᱢᱯᱚᱞ ᱵᱷᱤᱰᱤᱭᱳ ᱜᱮ ᱛᱟᱦᱮᱸᱜᱼᱟ᱾ ᱛᱚ ᱴᱷᱤᱠ ᱜᱮᱭᱟ ᱛᱚᱵᱮ, ᱟᱭᱢᱟ ᱟᱭᱢᱟ ᱥᱟᱨᱦᱟᱣ ᱱᱚᱣᱟ ᱵᱷᱤᱰᱤᱭᱳ ᱧᱮᱞ ᱢᱩᱪᱟᱹᱫ ᱞᱟᱹᱜᱤᱫ᱾ ᱢᱟ ᱛᱚᱵᱮ ᱠᱷᱟᱱ ᱧᱟᱯᱟᱢ ᱵᱚ ᱟᱨ ᱢᱤᱫᱴᱟᱝ ᱱᱟᱣᱟ ᱵᱷᱤᱰᱤᱭᱳ ᱨᱮ᱾ ᱢᱟ ᱛᱚᱵᱮ ᱵᱟᱭ ᱵᱟᱭ, ᱡᱚᱦᱟᱨ᱾